ᱟᱵᱚ ᱱᱚᱣᱟ ᱢᱟᱲᱟᱝ ᱵᱚ ᱯᱟᱲᱦᱟᱣ ᱞᱮᱫ, ᱟᱵᱚ ᱥᱟᱶᱛᱟ ᱨᱮ ᱛᱤᱨᱞᱟᱹ ᱠᱚᱣᱟᱜ ᱴᱷᱟᱶ, ᱡᱟᱦᱟᱸ ᱨᱮ ᱮᱴᱟᱜ ᱡᱟᱹᱛᱤ ᱟᱨ ᱛᱤᱨᱞᱟᱹ ᱟᱨ ᱥᱟᱱᱛᱟᱲ ᱡᱟᱹᱛᱤ ᱛᱤᱨᱞᱟᱹ ᱠᱚᱣᱟᱜ ᱠᱟᱛᱷᱟ ᱛᱩᱞᱩᱡ ᱟᱠᱟᱱᱟ᱾ ᱱᱤᱛᱚᱜ ᱟᱵᱚ ᱯᱟᱲᱦᱟᱣᱟ ᱥᱟᱱᱛᱟᱲᱤ ᱯᱟᱹᱨᱥᱤ ᱩᱱᱩᱨᱩᱢ, ᱚᱱᱚᱞᱤᱭᱟᱹ ᱰᱚᱠᱴᱚᱨ ᱥᱴᱮᱥᱤᱞᱟ ᱦᱮᱢᱵᱨᱚᱢ᱾ ᱰᱚᱠᱴᱚᱨ ᱥᱴᱮᱥᱤᱞᱟ ᱦᱮᱢᱵᱨᱚᱢᱟᱜ ᱡᱟᱱᱟᱢ 1 ᱚᱜᱚᱥᱴ 1947 ᱢᱚᱥᱤᱦᱟ ᱨᱮ ᱰᱩᱢᱠᱟᱹ ᱡᱤᱞᱟᱹ ᱨᱮᱭᱟᱜ ᱥᱚᱢᱛᱚᱲᱟ ᱟᱹᱛᱩ ᱨᱮ᱾ ᱩᱱᱠᱤᱱ ᱫᱚ MA, BD, LLB ᱠᱤᱱ ᱯᱟᱲᱦᱟᱣ ᱞᱮᱱᱟ᱾ ᱵᱷᱟᱜᱚᱞᱯᱩᱨ ᱤᱭᱩᱱᱤᱵᱷᱟᱨᱥᱤᱴᱤ ᱠᱷᱚᱱ ᱠᱤᱱ PhD ᱞᱮᱫ ᱛᱟᱦᱮᱸᱫ᱾ ᱛᱷᱮᱥᱤᱥ ᱧᱩᱛᱩᱢ ᱫᱚ ᱥᱟᱱᱛ ᱠᱚᱣᱟᱜ ᱟᱹᱨᱤᱪᱟᱹᱞᱤ ᱟᱹᱨᱥᱤ, 1995, SP women's college Dumka ᱨᱮ ᱯᱨᱤᱱᱥᱤᱯᱟᱞ ᱠᱤᱱ ᱛᱟᱦᱮᱸ ᱠᱟᱱᱟ᱾ ᱪᱟᱞ ᱪᱚᱠᱣᱟ ᱫᱮᱥ ᱧᱩᱛᱩᱢᱟᱱ ᱢᱤᱫ ᱦᱤᱱᱫᱤ ᱚᱱᱚᱬᱦᱮ ᱯᱩᱛᱷᱤ ᱠᱤᱱ ᱚᱞ ᱟᱠᱟᱫᱟ᱾ ᱤᱠᱷᱟᱹᱱ ᱫᱩᱠ ᱨᱮᱭᱟᱜ ᱠᱟᱛᱷᱟ, ᱟᱹᱰᱤ ᱠᱚᱢ ᱩᱢᱮᱨ ᱨᱮᱜᱮ ᱠᱤᱱ ᱵᱚᱸᱜᱟ ᱫᱤᱥᱚᱢ ᱮᱱᱟ᱾ ᱥᱟᱱᱛᱟᱲᱤ ᱯᱟᱹᱨᱥᱤ ᱫᱚ ᱟᱜᱽᱱᱮᱭᱚ ᱟᱨ ᱵᱟᱝ ᱚᱥᱴᱨᱤᱠ ᱜᱷᱟᱨᱚᱸᱡᱽ ᱨᱮᱱᱟᱜ ᱠᱟᱱᱟ᱾ ᱰᱚᱠᱴᱚᱨ ᱥᱩᱱᱤᱛᱤ ᱠᱩᱢᱟᱨ ᱪᱟᱴᱟᱨᱡᱤ, ᱡᱟᱦᱟᱸᱭ ᱯᱟᱹᱨᱥᱤ ᱠᱚ ᱱᱚᱣᱟ ᱦᱟᱹᱴᱤᱧ ᱨᱮ ᱨᱤᱱ ᱢᱮᱱᱛᱮ ᱧᱩᱢ ᱟᱠᱟᱫ ᱠᱚᱣᱟ, ᱩᱱᱠᱩ ᱠᱚᱫᱚ ᱵᱷᱟᱨᱚᱛ ᱫᱤᱥᱚᱢ ᱠᱷᱚᱱ ᱮᱦᱚᱵ ᱠᱟᱛᱮ ᱟᱯᱷᱨᱤᱠᱟ ᱯᱷᱮᱰ ᱢᱟᱰᱟᱜᱟᱥᱠᱟᱨ ᱴᱟᱹᱯᱩ ᱟᱨ ᱯᱨᱚᱥᱟᱱᱛᱚ ᱢᱚᱦᱟᱥᱟᱜᱚᱨ ᱨᱮ ᱢᱮᱱᱟᱜ ᱟᱭᱢᱟ ᱴᱟᱹᱯᱩ ᱦᱟᱹᱵᱤᱡ ᱯᱟᱥᱱᱟᱣ ᱟᱠᱟᱱᱟ ᱠᱚ᱾ ᱤᱱᱰᱳᱱᱮᱥᱤᱭᱟ, ᱠᱟᱢᱵᱳᱰᱤᱭᱟ, ᱵᱷᱤᱭᱮᱛᱱᱟᱢ, ᱞᱟᱳᱥ, ᱯᱷᱤᱞᱤᱯᱟᱭᱤᱱᱥ ᱠᱚᱨᱮ ᱦᱚᱸ ᱚᱥᱴᱨᱤᱠ ᱜᱷᱟᱨᱚᱸᱡᱽ ᱨᱤᱱ ᱦᱚᱲ ᱢᱮᱱᱟᱜ ᱠᱚᱜᱮᱭᱟ᱾ ᱟᱵᱚ ᱥᱤᱧᱚᱛ ᱨᱮ ᱢᱮᱱᱟᱜ ᱠᱚ ᱥᱟᱱᱛᱟᱲ, ᱢᱩᱱᱰᱟᱹᱨᱤ, ᱦᱳ, ᱠᱷᱟᱰᱭᱟ, ᱵᱤᱨᱦᱚᱲ, ᱠᱚᱦᱵᱟ, ᱠᱩᱨᱩᱠ ᱮᱢᱟᱱ ᱦᱚᱸ ᱚᱱᱟ ᱜᱷᱟᱨᱚᱸᱡᱽ ᱨᱤᱱ ᱜᱮ᱾ ᱯᱨᱚᱯᱷᱮᱥᱚᱨ ᱮᱪ ᱡᱮ ᱤᱱᱳ ᱜᱚᱢᱠᱮ ᱦᱚᱸ ᱱᱚᱣᱟ ᱠᱟᱛᱷᱟ ᱫᱚ ᱟᱸᱜᱚᱪ ᱟᱠᱟᱫᱟ᱾ ᱱᱩᱠᱩ ᱚᱥᱴᱨᱤᱠ ᱜᱷᱟᱨᱚᱸᱡᱽ ᱨᱤᱱ ᱦᱚᱲ ᱫᱚ ᱟᱥᱟᱢ ᱠᱷᱚᱱ ᱯᱚᱪᱷᱤᱢ ᱨᱮ ᱯᱚᱧᱡᱟᱵᱽ ᱟᱨ ᱫᱟᱹᱠᱷᱤᱱ ᱨᱮ ᱵᱤᱱᱫᱷᱭᱟᱪᱚᱞ ᱵᱩᱨᱩ ᱟᱰᱮ ᱯᱟᱥᱮ ᱜᱮᱠᱚ ᱜᱤᱨᱟᱹᱵᱟᱥ ᱦᱮᱡ ᱟᱹᱜᱩ ᱟᱠᱟᱱᱟ᱾ ᱵᱷᱟᱨᱚᱛ ᱨᱮᱭᱟᱜ ᱡᱚᱱᱚᱥᱩᱢᱟᱹᱨᱤ ᱞᱮᱠᱟᱛᱮ 1931 ᱨᱮ 42,740 ᱚᱥᱴᱨᱤᱠ ᱦᱚᱲ ᱠᱚ ᱛᱟᱦᱮᱸ᱾ ᱱᱮᱯᱟᱲᱤ ᱠᱚ ᱚᱱᱟ ᱛᱟᱭᱚᱢ ᱛᱮᱦᱚᱸ ᱡᱟᱹᱛᱤ ᱤᱫᱤ ᱠᱟᱛᱮ ᱞᱮᱠᱷᱟ ᱫᱚ ᱦᱩᱭ ᱟᱠᱟᱱ ᱜᱮᱭᱟ, ᱛᱚᱵᱮ ᱴᱷᱟᱹᱣᱠᱟᱹ ᱥᱟᱺᱦᱤᱡ ᱫᱚ ᱵᱟᱭ ᱨᱚᱲᱚᱜᱚᱜᱼᱟ᱾ ᱛᱤᱱᱟᱹᱜ ᱟᱵᱚ ᱥᱟᱱᱛᱟᱲ ᱯᱚᱪᱷᱤᱢ ᱵᱟᱝᱞᱟ, ᱩᱰᱤᱥᱟ, ᱟᱥᱟᱢ, ᱵᱤᱦᱟᱨ, ᱡᱷᱟᱲᱠᱷᱚᱸᱰ ᱠᱚᱨᱮ ᱟᱹᱰᱤᱜᱟᱱ ᱜᱮ ᱢᱮᱱᱟᱜ ᱟᱠᱟᱫ ᱵᱚᱱᱟ᱾ ᱟᱨ ᱯᱚᱪᱷᱤᱢ ᱵᱟᱝᱞᱟ ᱨᱮ ᱵᱟᱝᱜᱟᱞᱤ, ᱵᱤᱦᱟᱨ, ᱡᱷᱟᱲᱠᱷᱚᱸᱰ ᱨᱮ ᱦᱤᱱᱫᱤ, ᱟᱥᱟᱢ ᱨᱮ ᱟᱥᱟᱢᱤᱭᱟᱹ, ᱳᱰᱤᱥᱟ ᱨᱮ ᱩᱰᱤᱭᱟᱹ ᱯᱟᱹᱨᱥᱤ ᱨᱤᱱ ᱞᱮᱠᱟ ᱛᱮᱵᱚ ᱞᱮᱠᱷᱟᱜ ᱠᱟᱱᱟ᱾ ᱨᱮ ᱮᱞᱮᱞ ᱫᱚ ᱥᱩᱦᱤ ᱵᱟᱭ ᱦᱤᱡᱩᱜ ᱠᱟᱱᱟ᱾ ᱢᱟᱲᱟᱝ ᱫᱚ ᱟᱵᱚᱣᱟᱜ ᱩᱨᱩᱢ ᱥᱟᱱᱛᱟᱲ ᱵᱟᱝ ᱛᱟᱦᱮᱸ ᱠᱟᱛᱮ ᱮᱴᱟᱜ ᱜᱮ ᱛᱟᱦᱮᱸ ᱠᱟᱱᱟ᱾ ᱥᱟᱹᱛ ᱦᱚᱲ, ᱥᱟᱱᱛ ᱧᱩ, ᱥᱟᱱᱛ ᱨᱚᱲ ᱟᱹᱲᱟᱹ ᱠᱚ ᱢᱮᱱᱚᱜᱚᱜ ᱠᱟᱱ ᱛᱟᱦᱮᱸᱫ᱾ 1903 ᱥᱟᱞᱮ ᱨᱮ ᱵᱟᱝᱞᱟ ᱨᱤᱱ ᱥᱮᱪᱮᱫ ᱱᱤᱨᱫᱮᱥᱚᱠ ᱢᱟᱹᱱ ᱮ. ᱵᱮᱰᱞᱟᱨ ᱮᱦᱚᱵ ᱠᱟᱛᱮ ᱫᱚ ᱥᱟᱱᱛᱟᱲ ᱮ ᱢᱮᱛᱟᱦᱟᱫ ᱵᱚᱱ ᱠᱷᱚᱱ ᱟᱵᱚ ᱫᱚ ᱥᱟᱱᱛᱟᱲ ᱮᱱᱟ ᱢᱮᱱᱛᱮ ᱚᱱᱚᱞ ᱛᱤᱠᱤᱱ ᱠᱤᱱ ᱢᱮᱱ ᱦᱚᱪᱚᱭᱮᱫᱟ᱾ ᱯᱟᱹᱨᱥᱤ ᱜᱷᱟᱨᱚᱸᱡᱽ ᱨᱮᱭᱟᱝ ᱧᱩᱛᱩᱢ ᱫᱚ ᱢᱤᱫᱴᱟᱝ ᱨᱮᱦᱚᱸ ᱡᱩᱫᱟᱹ ᱡᱩᱫᱟᱹ ᱜᱮᱭᱟ᱾ ᱢᱟᱲᱟᱝ ᱫᱚ ᱢᱤᱫ ᱞᱮᱠᱟᱱ ᱡᱚᱯᱲᱟᱣ ᱛᱟᱦᱮᱸ ᱠᱟᱱᱟ᱾ ᱵᱟᱹᱭ ᱵᱟᱹᱭ ᱛᱮ ᱚᱱᱟ ᱟᱞᱟᱜᱽ ᱢᱤᱫᱴᱟᱝ ᱩᱨᱩᱢ ᱵᱷᱟᱨᱚᱛ ᱫᱤᱥᱚᱢ ᱨᱮᱜᱮ ᱫᱚᱦᱲᱟᱭᱮᱱ ᱛᱟᱭᱟ᱾ ᱱᱚᱣᱟ ᱫᱚᱦᱲᱟ ᱫᱚ ᱟᱨᱡᱚ ᱠᱚ ᱱᱚᱣᱟ ᱚᱛᱮᱛ ᱛᱮ ᱵᱚᱞᱚ ᱦᱤᱡᱩᱜ ᱨᱮᱱᱟᱜ ᱟᱹᱰᱤ ᱢᱟᱲᱟᱝ ᱨᱮᱜᱮ ᱦᱩᱭ ᱞᱮᱱᱟ᱾ ᱥᱤᱱᱫᱷᱩ ᱥᱚᱵᱷᱭᱚᱛᱟ ᱫᱚ ᱟᱨᱡᱚ ᱠᱚ ᱢᱟᱲᱟᱝ ᱛᱮᱭᱟᱜ ᱠᱟᱱᱟ ᱟᱨ ᱯᱟᱞᱮ ᱫᱨᱟᱵᱤᱲᱚ ᱠᱚ ᱚᱥᱴᱨᱤᱠ ᱥᱟᱶ ᱢᱮᱥᱟ ᱠᱟᱛᱮ ᱠᱚ ᱵᱮᱱᱟᱣ ᱡᱟᱦᱟᱱ ᱞᱮᱫᱼᱟ ᱢᱮᱱᱛᱮ ᱛᱤᱱᱟᱹᱜ ᱦᱚᱲ ᱠᱚ ᱢᱮᱱᱟ᱾ ᱢᱮᱱᱠᱷᱟᱱ ᱚᱱᱚᱞᱮᱛᱟᱜ ᱱᱚᱣᱟ ᱨᱮ ᱫᱤᱜᱫᱷᱟᱹ ᱦᱮᱡ ᱟᱠᱟᱱᱟ᱾ ᱪᱮᱫᱟᱜ ᱪᱤ ᱟᱵᱚᱣᱟᱜ ᱛᱤᱱᱟᱹᱜ ᱜᱟᱱ ᱟᱹᱲᱟᱹ ᱫᱚ ᱥᱚᱝᱥᱠᱨᱩᱛ ᱠᱷᱚᱱ ᱦᱚᱸ ᱦᱮᱡ ᱟᱠᱟᱱᱟ, ᱡᱮᱢᱚᱱ ᱫᱤᱥᱚᱢ ᱫᱚ ᱫᱮᱥᱮᱢ ᱠᱷᱚᱱ᱾ ᱚᱱᱠᱟ ᱜᱮ ᱦᱤᱱᱫᱤ ᱨᱮᱱᱟᱜ ᱛᱤᱱᱟᱹᱜ ᱜᱟᱱ ᱟᱹᱲᱟᱹ ᱦᱚᱸ ᱟᱵᱚ ᱥᱮᱫ ᱢᱮᱱᱟᱜᱼᱟ, ᱡᱮᱢᱚᱱ ᱟᱫᱷᱟ ᱟᱫᱚᱢ, ᱨᱮᱲᱤ ᱮᱨᱟᱰᱚᱢ, ᱠᱷᱟᱹᱴᱭᱟᱹ ᱯᱟᱨᱠᱚᱢ, ᱯᱟᱞᱟᱝ, ᱯᱟᱨᱠᱚᱢ, ᱟᱸᱡᱚᱱ ᱟᱭᱱᱚᱢ, ᱪᱷᱟᱛᱟ ᱪᱟᱛᱚᱢ, ᱵᱩᱫ ᱜᱟᱹᱨᱭᱟᱹ ᱠᱚ ᱱᱤᱛ ᱱᱚᱝᱠᱟ ᱦᱚᱸᱠᱚ ᱢᱮᱢᱮᱱ ᱠᱟᱱᱟ, ᱡᱟᱦᱟᱸ ᱟᱹᱲᱟᱹ ᱠᱚ ᱥᱚᱝᱥᱠᱨᱤᱛ ᱠᱷᱚᱱ ᱟᱵᱚ ᱟᱹᱲᱟᱹ ᱦᱟᱠᱟᱱᱟ ᱢᱮᱱᱛᱮ ᱟᱫᱷᱟᱱ ᱦᱚᱲ ᱠᱚ ᱢᱮᱱᱟ, ᱚᱱᱟ ᱫᱚ ᱚᱥᱴᱨᱤᱠ ᱠᱷᱚᱱ ᱜᱮ ᱥᱚᱝᱥᱠᱨᱤᱛ ᱛᱮᱫᱚ ᱵᱚᱞᱚ ᱟᱠᱟᱱ, ᱡᱟᱦᱟᱱ ᱟᱠᱟᱱᱟ᱾ ᱫᱟᱹᱭᱠᱟᱹ ᱞᱮᱠᱟᱛᱮ, ᱯᱨᱚᱯᱷᱮᱥᱚᱨ ᱵᱩᱨᱯᱷ ᱜᱚᱢᱠᱮ 10 ᱜᱚᱴᱟᱝ ᱟᱹᱲᱟᱹᱭ ᱮᱢ ᱟᱠᱟᱫᱟ, ᱡᱟᱦᱟᱸ ᱪᱤ ᱚᱥᱴᱨᱤᱠ ᱠᱷᱚᱱ ᱥᱚᱝᱥᱠᱨᱤᱛ ᱛᱮ ᱦᱮᱡ ᱟᱠᱟᱱᱟ᱾ ᱥᱚᱝᱥᱠᱨᱤᱛ, ᱥᱟᱱᱛᱟᱲᱤ, ᱢᱩᱱᱰᱟᱨᱤ, ᱢᱟᱞᱟᱭᱟ᱾ ᱥᱚᱝᱥᱠᱨᱤᱛ ᱛᱮ ᱦᱩᱭᱩᱜ ᱠᱟᱱᱟ ᱠᱚᱯᱥᱤᱢ, ᱥᱟᱱᱛᱟᱲᱤ ᱛᱮ ᱠᱟᱥᱠᱚᱢ, ᱢᱟᱞᱟᱭᱟᱢ ᱛᱮ ᱠᱚᱯᱚᱥ, ᱥᱚᱝᱥᱠᱨᱤᱛ ᱛᱮ ᱠᱟᱱᱫᱷᱚᱞᱤ, ᱥᱟᱱᱛᱟᱲᱤ ᱛᱮ ᱠᱟᱭᱨᱟ, ᱢᱩᱱᱰᱟᱨᱤ ᱛᱮ ᱠᱚᱰᱚᱞ᱾ ᱥᱚᱝᱥᱠᱨᱤᱛ ᱛᱮ ᱞᱟᱝᱜᱚᱲ, ᱥᱟᱱᱛᱟᱲᱤ ᱛᱮ ᱱᱟᱦᱮᱞ, ᱢᱩᱱᱰᱟᱨᱤ ᱛᱮ ᱱᱚᱭᱟᱞ᱾ ᱫᱟᱨ, ᱥᱚᱝᱥᱠᱨᱤᱛ ᱛᱮ ᱫᱟᱨ, ᱥᱟᱱᱛᱟᱲᱤ ᱛᱮ ᱛᱚᱣᱟ ᱫᱟᱨᱮ, ᱢᱩᱱᱰᱟᱨᱤ ᱛᱮ ᱫᱟᱱ᱾ ᱥᱚᱝᱥᱠᱨᱤᱛ ᱛᱮ ᱥᱤ, ᱥᱟᱱᱛᱟᱲᱤ ᱛᱮ ᱥᱤ᱾ ᱩᱛᱯᱟᱞ, ᱥᱚᱝᱥᱠᱨᱤᱛ ᱛᱮ ᱩᱛᱯᱟᱞ, ᱥᱟᱱᱛᱟᱲᱤ ᱛᱮ ᱩᱯᱟᱹᱞ, ᱥᱚᱝᱥᱠᱨᱤᱛ ᱛᱮ ᱩᱫᱟᱠ, ᱥᱟᱱᱛᱟᱲᱤ ᱛᱮ ᱫᱟᱜ, ᱢᱩᱱᱰᱟᱹᱨᱤ ᱛᱮ ᱫᱚᱢ, ᱥᱚᱝᱥᱠᱨᱤᱛ ᱛᱮ ᱯᱟᱹᱱᱰᱩ, ᱯᱟᱹᱱᱰᱩ, ᱥᱟᱱᱛᱟᱲᱤ ᱛᱮ ᱯᱟᱹᱱᱰᱩ, ᱢᱩᱱᱰᱟᱹᱨᱤ ᱛᱮ ᱯᱩᱱᱰᱤ, ᱥᱚᱝᱥᱠᱨᱤᱛ ᱛᱮ ᱠᱷᱤᱞ, ᱥᱟᱱᱛᱟᱲᱤ ᱛᱮ ᱨᱤᱦᱤᱞ, ᱥᱚᱝᱥᱠᱨᱤᱛ ᱛᱮ ᱪᱟᱸᱰᱞᱚᱢ, ᱥᱟᱱᱛᱟᱲᱤ ᱛᱮ ᱪᱟᱸᱰᱵᱚᱞ, ᱢᱩᱱᱰᱟᱹᱨᱤ ᱛᱮ ᱪᱟᱸᱰᱞᱚᱢ᱾ ᱯᱟᱹᱞᱤ ᱯᱨᱟᱠᱨᱤᱛ ᱚᱯᱚᱵᱷᱨᱚᱝᱥᱚ ᱥᱟᱶ ᱦᱚᱸ ᱥᱟᱱᱛᱟᱲᱤ ᱫᱚ ᱢᱤᱫ ᱡᱮᱠᱷᱟ ᱟᱥᱮᱨ ᱞᱮᱱ ᱛᱟᱦᱮᱸᱫ᱾ ᱵᱤᱥᱤ 500 ᱠᱷᱚᱱ ᱵᱤᱥᱛᱤ ᱜᱮᱞ ᱥᱟᱭ ᱦᱟᱹᱵᱤᱡ ᱫᱚ ᱥᱟᱱᱛᱟᱲᱤ ᱥᱟᱶ ᱯᱨᱟᱠᱨᱤᱛ ᱟᱨ ᱚᱯᱚᱵᱷᱨᱚᱝᱥᱚᱣᱟᱜ ᱡᱚᱯᱲᱟᱣ ᱟᱹᱰᱤ ᱛᱮᱫ ᱜᱮ ᱛᱟᱦᱮᱸ ᱠᱟᱱᱟ᱾ ᱡᱮᱢᱚᱱ ᱥᱟᱱᱛᱟᱲᱤ ᱯᱨᱟᱠᱨᱤᱛ ᱚᱯᱚᱵᱷᱨᱚᱝᱥᱚ᱾ ᱥᱟᱱᱛᱟᱲᱤ ᱛᱮ ᱤᱥᱚᱨ, ᱤᱥᱟᱨ, ᱤᱥᱤᱱ ᱚᱯᱚᱵᱷᱨᱚᱝᱥᱚ, ᱤᱥᱤᱱ, ᱩᱥᱤᱱᱟ, ᱠᱩᱠᱷᱤ, ᱠᱩᱠᱷᱤ, ᱜᱩᱣᱟᱹ, ᱜᱩᱣᱟᱹ᱾ ᱥᱟᱱᱛᱟᱲᱤ ᱛᱮ ᱚᱱᱠᱟᱜᱮ ᱟᱨᱦᱚᱸ ᱠᱩᱦᱩᱢ, ᱯᱨᱟᱠᱨᱤᱛ ᱛᱮ ᱠᱩᱦᱩᱢ, ᱴᱟᱠᱟ, ᱯᱨᱟᱠᱨᱤᱛ ᱛᱮ ᱚᱯᱚᱵᱷᱨᱚᱝᱥᱚ, ᱴᱟᱠᱣᱟ, ᱰᱟᱝᱨᱤ ᱵᱟ ᱰᱟᱝᱨᱟ, ᱰᱟᱸᱜᱟᱨ᱾ ᱚᱱᱠᱟᱜᱮ ᱥᱟᱱᱛᱟᱲᱤ ᱛᱮ ᱯᱩᱠᱷᱨᱤ, ᱚᱯᱚᱵᱷᱨᱚᱝᱥᱚ ᱛᱮ ᱯᱩᱠᱷᱨᱤ᱾ ᱰᱷᱤᱝᱠᱤ, ᱥᱟᱱᱛᱟᱲᱤ ᱛᱮ ᱚᱯᱚᱵᱷᱨᱚᱝᱥᱚ ᱰᱷᱤᱝᱠᱟ᱾ ᱱᱟᱹᱭ, ᱚᱯᱚᱵᱷᱨᱚᱝᱥᱚ ᱦᱩᱭᱩᱜ ᱠᱟᱱᱟ ᱱᱟᱹᱭ ᱵᱟ ᱱᱟᱭ᱾ ᱯᱩᱛᱷᱤ, ᱥᱟᱱᱛᱟᱲᱤ ᱛᱮ ᱚᱯᱚᱵᱷᱨᱚᱝᱥᱚ ᱛᱮ ᱯᱩᱛᱷᱤ᱾ ᱛᱟᱞᱟ ᱡᱩᱜᱽ ᱛᱮᱫᱚ ᱟᱨᱦᱚᱸ ᱵᱷᱮᱜᱟᱨ ᱮᱱᱟ, ᱢᱮᱱᱠᱷᱟᱱ ᱡᱟᱦᱟᱸ ᱴᱷᱟᱶ ᱨᱮ ᱢᱮᱱᱟᱜᱼᱟ, ᱚᱱᱟ ᱠᱚ ᱵᱮᱸᱜᱮᱫᱟᱜ ᱠᱷᱟᱱ ᱵᱟᱰᱟᱭ ᱫᱟᱲᱮᱭᱟᱜ ᱟᱵᱚ ᱱᱚᱣᱟ ᱫᱚ ᱱᱤᱛ ᱫᱷᱟᱹᱵᱤᱡ ᱧᱩᱢ ᱧᱟᱢᱚᱜ ᱞᱮᱠᱟᱱ ᱟᱹᱭᱛᱟᱹᱱ ᱨᱮ ᱟᱹᱣᱨᱤ ᱥᱮᱴᱮᱨᱚᱜᱼᱟ᱾ ᱪᱮᱫᱟᱜ ᱪᱤ ᱱᱤᱛ ᱫᱷᱟᱹᱵᱤᱡ ᱚᱞᱚᱜ ᱠᱟᱱ ᱯᱚᱛᱚᱵ ᱠᱚ ᱠᱷᱚᱱ ᱥᱟᱭ ᱨᱮ 10 ᱥᱟᱭᱠᱚᱲᱟ ᱦᱚᱸ ᱵᱟᱭ ᱪᱷᱟᱯᱟ ᱥᱚᱫᱚᱨ ᱫᱟᱲᱮᱭᱟᱜ ᱠᱟᱱᱟ᱾ ᱚᱱᱟᱛᱮ ᱥᱟᱶᱦᱮᱫ ᱫᱚ ᱜᱤᱫᱽᱨᱟᱹ ᱚᱵᱚᱥᱛᱟ ᱨᱮᱜᱮ ᱢᱮᱱᱟᱜᱼᱟ᱾ ᱟᱹᱰᱤᱜᱟᱱ ᱯᱩᱛᱷᱤ ᱨᱮ ᱵᱟᱝ ᱠᱟᱛᱮ ᱛᱷᱩᱛᱤ ᱟᱠᱟᱱ ᱛᱮᱜᱮ ᱟᱵᱚ ᱵᱟᱰᱟᱭᱮᱜᱼᱟ᱾ ᱢᱟᱨᱮ ᱥᱮᱨᱮᱧ ᱠᱟᱨᱛᱮ ᱚᱱᱟ ᱫᱚ ᱢᱮᱱᱟᱜ ᱟᱱᱟᱝ᱾ ᱢᱟᱨᱮ ᱥᱮᱨᱮᱧ ᱠᱚ ᱢᱚᱴᱟᱢᱩᱴᱤ ᱯᱩᱱ ᱞᱮᱠᱟᱛᱮ ᱦᱟᱹᱴᱤᱧ ᱫᱟᱲᱮᱭᱟᱜᱼᱟ᱾ ᱵᱟᱯᱞᱟ ᱵᱟᱵᱚᱫ ᱥᱮᱫᱟᱭ ᱨᱮᱭᱟᱜ ᱞᱮᱠ ᱟᱪᱟᱨ ᱵᱟᱵᱚᱫ, ᱯᱩᱱ ᱨᱮ ᱟᱹᱨᱤ ᱵᱟᱵᱚᱫ᱾ ᱫᱚᱦᱲᱟ ᱧᱮᱞ ᱯᱮ, ᱢᱤᱫ ᱨᱮ ᱦᱩᱭᱩᱜ ᱠᱟᱱᱟ ᱵᱟᱯᱞᱟ ᱵᱟᱵᱚᱫ, ᱵᱟᱨ ᱨᱮ ᱥᱮᱫᱟᱭ ᱨᱮᱭᱟᱜ, ᱯᱮ ᱨᱮ ᱞᱮᱠ ᱟᱪᱟᱨ ᱵᱟᱵᱚᱫ, ᱯᱩᱱ ᱨᱮ ᱟᱹᱨᱤ ᱵᱟᱵᱚᱫ᱾ ᱚᱱᱚᱞᱮᱫ, ᱵᱟᱯᱞᱟ ᱥᱮᱨᱮᱧ ᱟᱨ ᱞᱮᱠ ᱟᱪᱟᱨ ᱥᱮᱨᱮᱧ ᱫᱚ ᱢᱤᱫ ᱜᱮᱭᱟ ᱢᱮᱱᱛᱮ ᱟᱨᱦᱚᱸ ᱢᱚᱬᱮ ᱦᱟᱹᱴᱤᱧ ᱟᱫᱟᱭ᱾ ᱪᱮᱫ ᱞᱮᱠᱟ ᱚᱱᱟ ᱢᱚᱬᱮ ᱦᱟᱹᱴᱤᱧ ᱞᱮᱫᱟ? ᱢᱤᱫ ᱨᱮ ᱵᱤᱫ ᱥᱮᱨᱮᱧ, ᱥᱚᱝᱥᱠᱟᱨ ᱜᱤᱛ, ᱚᱱᱟ ᱫᱚ ᱵᱤᱫ ᱥᱮᱨᱮᱧ᱾ ᱤᱱᱟᱹ ᱛᱟᱭᱚᱢ ᱵᱟᱨ ᱨᱮ ᱯᱚᱨᱚᱵᱽ ᱥᱮᱨᱮᱧ ᱥᱮ ᱞᱮᱜᱽ ᱟᱪᱟᱨ ᱥᱮᱨᱮᱧ᱾ ᱯᱮ ᱨᱮ ᱵᱷᱚᱠᱛᱤ ᱥᱮᱨᱮᱧ᱾ ᱯᱩᱱ ᱨᱮ ᱡᱩᱰᱟᱹᱥᱤ ᱥᱮᱨᱮᱧ, ᱥᱨᱤᱝᱜᱟᱨᱤ᱾ ᱢᱚᱬᱮ ᱨᱮ ᱠᱩᱫᱩᱢ ᱥᱮᱨᱮᱧ᱾ ᱢᱤᱴᱟᱹ ᱢᱩᱴᱤ ᱥᱟᱱᱛᱟᱲᱤ ᱥᱮᱨᱮᱧ ᱫᱚ ᱮᱥᱠᱟᱨ ᱛᱮᱦᱚᱸ ᱟᱨ ᱡᱩᱢᱤᱫ ᱛᱮᱦᱚᱸ ᱥᱮᱨᱮᱧᱚᱜᱼᱟ᱾ ᱮᱱᱮ ᱥᱟᱶ ᱛᱮᱭᱟᱜ ᱢᱟ ᱢᱮᱱᱟᱜ ᱜᱮᱭᱟ, ᱛᱤᱱᱟᱹᱜ ᱫᱚ ᱵᱟᱝ ᱮᱱᱮᱡ ᱛᱩᱞᱩᱡ ᱦᱚᱸ ᱢᱮᱱᱟᱜᱼᱟ᱾ ᱚᱱᱠᱟᱜᱮ ᱛᱤᱱᱟᱹᱜ ᱫᱚ ᱵᱟᱡᱽᱱᱟ ᱥᱟᱶ ᱠᱚ ᱥᱮᱨᱮᱧ ᱵᱮᱲᱟᱨᱮ, ᱛᱤᱱᱟᱹᱜ ᱫᱚ ᱵᱤᱱ ᱵᱟᱡᱽᱱᱟ ᱛᱮ᱾ ᱡᱟᱱᱟᱢ ᱠᱷᱚᱱ ᱜᱩᱡᱩᱜ ᱦᱟᱹᱵᱤᱡ ᱥᱮᱨᱮᱧ ᱫᱚ ᱵᱤᱫ ᱥᱮᱨᱮᱧ ᱠᱟᱱᱟ᱾ ᱚᱱᱟ ᱥᱮᱨᱮᱧ ᱛᱟᱞᱟᱛᱮ ᱟᱵᱚᱣᱟᱜ ᱞᱮᱠ ᱵᱚ ᱯᱟᱸᱡᱟ ᱞᱮᱫᱼᱟ᱾ ᱚᱱᱟ ᱤᱫᱤ ᱠᱟᱛᱮ ᱚᱱᱚᱞᱮᱫ ᱮ ᱢᱮᱱᱟ, ᱡᱮᱞᱮᱠᱟ, ᱠᱩᱝᱠᱟᱹᱞ ᱵᱮᱨᱮᱞ ᱦᱟᱥᱟ ᱨᱮᱭᱟᱜ ᱠᱟᱸᱰᱟ ᱥᱮᱸᱜᱮᱞ ᱛᱮ ᱨᱟᱯᱟᱜ ᱠᱟᱛᱮ ᱠᱚ ᱠᱮᱴᱮᱡ ᱚᱪᱚᱭ ᱥᱮᱠᱚ ᱠᱩᱨᱩᱪᱩᱱ ᱥᱮ ᱥᱚᱱᱦᱟᱨ ᱥᱮᱸᱜᱮᱞ ᱨᱮ ᱨᱟᱯᱟᱜ ᱠᱟᱛᱮ ᱥᱚᱱᱟ ᱠᱚ ᱯᱷᱩᱨᱪᱟᱹᱭᱮᱫᱟ᱾ ᱚᱱᱠᱟ ᱞᱮᱠᱟᱜᱮ ᱢᱟᱱᱣᱟ ᱠᱚ ᱡᱟᱱᱟᱢ ᱛᱟᱭᱚᱢ ᱪᱷᱟᱹᱴᱭᱟᱹᱨ ᱨᱮᱭᱟᱜ ᱵᱷᱟᱹᱴᱤ ᱨᱮ ᱛᱚᱯᱟ ᱠᱟᱛᱮ ᱦᱚᱲᱢᱚ ᱟᱨ ᱚᱱᱛᱚᱨ ᱥᱮᱫ ᱨᱮᱱᱟᱜ ᱵᱟᱹᱲᱤᱡ ᱜᱩᱱᱠᱤ ᱚᱰᱚᱠ ᱥᱟᱯᱷᱟ ᱠᱟᱛᱮ ᱵᱷᱩᱜᱮ ᱜᱩᱱ ᱪᱟᱯᱟᱲᱟᱠᱚ ᱨᱮᱭᱟᱜ ᱠᱩᱨᱩᱢᱩᱴᱩ ᱦᱩᱭᱩᱜ ᱠᱟᱱᱟ᱾ ᱱᱚᱣᱟ ᱠᱩᱨᱩᱢᱩᱴᱩ ᱜᱮ ᱪᱷᱟᱹᱴᱭᱟᱹᱨ ᱢᱮᱱᱛᱮ ᱵᱚᱱ ᱵᱟᱰᱟᱭ ᱠᱟᱱᱟ᱾ ᱢᱮᱱᱫᱚ ᱪᱷᱟᱹᱴᱭᱟᱹᱨ ᱦᱚᱛᱮᱛᱮ ᱵᱟᱹᱲᱤᱡ ᱜᱩᱱ ᱪᱟᱵᱟᱭ ᱨᱮᱭᱟᱜ ᱟᱨ ᱵᱮᱥ ᱜᱩᱱ ᱦᱤᱡᱩᱜ ᱨᱮᱭᱟᱜ ᱠᱟᱹᱢᱤ ᱠᱟᱱᱟ᱾ ᱥᱟᱶᱛᱟᱨᱤ ᱠᱟᱹᱢᱤ ᱜᱮ ᱪᱷᱟᱹᱴᱭᱟᱹᱨ ᱫᱚ᱾ ᱢᱟᱱᱣᱟ ᱡᱟᱱᱟᱢᱚᱜ ᱠᱟᱱᱟᱭ ᱵᱟᱨ ᱞᱮᱠᱟᱱ ᱜᱩᱱ ᱥᱟᱶ᱾ ᱢᱤᱫ ᱫᱚ ᱡᱟᱱᱟᱢᱤᱡ ᱦᱟᱯᱲᱟᱢ ᱠᱚᱣᱟᱜ ᱜᱩᱱ ᱟᱹᱜᱩ ᱠᱟᱛᱮ ᱡᱟᱱᱟᱢᱚᱜ ᱠᱟᱱᱟ, ᱟᱨ ᱫᱚᱥᱟᱨ ᱫᱚ ᱮᱸᱜᱟᱛ ᱟᱯᱟᱛ ᱦᱚᱛᱮᱛᱮ ᱦᱟᱢᱮᱴ ᱮᱫᱟ᱾ ᱡᱟᱦᱟᱸ ᱜᱮ ᱵᱟᱹᱲᱤᱡᱟᱜ ᱜᱩᱱ, ᱚᱱᱟ ᱫᱚ ᱟᱡᱟᱜ ᱢᱚᱱ ᱠᱷᱚᱱ ᱥᱟᱦᱟᱜ ᱢᱟ ᱟᱨ ᱠᱩᱥᱤᱭᱟᱜ ᱜᱮ ᱦᱟᱢᱮᱴ ᱨᱮᱭᱟᱜ ᱥᱟᱱᱟ ᱞᱟᱦᱟᱜ ᱢᱟ ᱢᱮᱱᱛᱮ ᱠᱟᱹᱢᱤᱜ ᱠᱟᱱᱟ᱾ ᱢᱮᱱᱠᱷᱟᱱ ᱡᱟᱦᱟᱸ ᱢᱮᱱᱠᱷᱟᱱ ᱡᱟᱦᱟᱸ ᱟᱹᱛᱩ ᱨᱮ ᱩᱱᱤ ᱡᱚᱱᱚᱢᱮ ᱦᱟᱛᱟᱣᱮᱫ, ᱚᱸᱰᱮᱱᱟᱜ ᱦᱚᱸ ᱜᱩᱱ ᱠᱚᱭ ᱦᱟᱢᱮᱴ ᱮᱫᱟ᱾ ᱱᱚᱣᱟ ᱫᱚ ᱵᱟᱨᱦᱮ ᱜᱩᱱ ᱢᱮᱱᱛᱮ ᱵᱚᱱ ᱢᱮᱱ ᱫᱟᱲᱮᱭᱟᱜᱼᱟ᱾ ᱥᱟᱱᱛᱟᱲᱟᱜ ᱞᱮᱠ ᱟᱪᱟᱨ ᱠᱚᱫᱚ ᱯᱤᱲᱦᱤ ᱯᱤᱲᱦᱤ ᱠᱷᱚᱱ ᱡᱤᱭᱚᱱ ᱦᱚᱨᱟ ᱞᱮᱠᱟ ᱛᱮᱜᱮ ᱵᱟᱹᱱᱩᱜᱼᱟ᱾ ᱥᱟᱱᱛᱟᱲᱤ ᱞᱮᱠ ᱟᱪᱟᱨ ᱠᱚᱫᱚ ᱯᱤᱲᱦᱤ ᱯᱤᱲᱦᱤ ᱠᱷᱚᱱ ᱡᱤᱭᱚᱱ ᱦᱚᱨᱟ ᱞᱮᱠᱟ ᱛᱮᱜᱮ ᱵᱟᱦᱟ ᱦᱮᱡ ᱟᱠᱟᱱᱟ᱾ ᱟᱵᱚ ᱥᱟᱶᱛᱮ ᱟᱹᱰᱤ ᱫᱤᱱ ᱟᱨᱡᱚ ᱫᱚᱠᱚ ᱛᱟᱦᱮᱸ ᱠᱟᱱᱟ᱾ ᱚᱱᱟᱛᱮ ᱟᱠᱚᱣᱟᱜ ᱛᱤᱱᱟᱹᱜ ᱜᱟᱱ ᱫᱚ ᱦᱟᱛᱟᱣ ᱟᱠᱟᱱ ᱜᱮᱭᱟ ᱠᱤ ᱟᱹᱨᱤᱪᱟᱹᱞᱤ᱾ ᱟᱨᱡᱚ ᱠᱚᱣᱟᱜ ᱚᱱᱟ ᱡᱮᱠᱷᱟ ᱡᱩᱫᱟᱹ ᱡᱩᱫᱟᱹ ᱫᱷᱚᱨᱚᱢ ᱯᱩᱛᱷᱤ, ᱥᱛᱨᱚ, ᱯᱩᱛᱷᱤ ᱥᱟᱥᱛᱨᱚ, ᱥᱩᱠᱛᱚ ᱠᱚ ᱞᱟᱹᱭ ᱪᱟᱲᱚᱜ ᱠᱟᱱ ᱛᱟᱦᱮᱸᱫ᱾ ᱟᱹᱰᱤ ᱡᱮᱠᱷᱟ ᱚᱱᱟ ᱠᱚ ᱛᱟᱠᱚ ᱵᱚᱫᱚᱞ ᱟᱠᱟᱱᱟ, ᱮᱱᱦᱚᱸ ᱥᱟᱱᱛᱟᱲ ᱫᱚ ᱵᱟᱝ ᱦᱟᱱᱛᱮ ᱱᱟᱛᱮ ᱠᱟᱛᱮ ᱟᱠᱚᱣᱟᱜ ᱜᱟᱢ, ᱠᱟᱹᱦᱱᱤ, ᱥᱮᱨᱮᱧ ᱮᱢᱟᱱ ᱠᱚ ᱨᱮ ᱜᱮ ᱛᱚᱞ ᱠᱟᱛᱮ ᱠᱚ ᱛᱟᱦᱮᱸ ᱟᱠᱟᱱᱟ᱾ ᱡᱩᱫᱤ ᱵᱟᱝ ᱥᱟᱱᱛᱟᱲᱟᱜ ᱱᱤᱛᱚᱜᱟᱜ ᱥᱟᱶᱦᱮᱫ ᱩᱱᱟᱹᱜ ᱵᱟᱝ ᱢᱟᱲᱟᱝ ᱫᱟᱲᱮᱭᱟᱜ ᱠᱟᱫᱼᱟ, ᱵᱟᱭ ᱢᱟᱲᱟᱝ ᱫᱟᱲᱮᱭᱟᱜ ᱟᱠᱟᱫᱼᱟ, ᱮᱱᱦᱚᱸ ᱟᱠᱚᱣᱟᱜ ᱛᱷᱩᱛᱤ ᱥᱟᱶᱦᱮᱫ ᱟᱹᱰᱤ ᱛᱮᱫ ᱜᱮ ᱜᱟᱹᱦᱤᱨᱟ᱾ ᱚᱱᱚᱞᱮᱛᱟᱜ ᱠᱟᱛᱷᱟ ᱛᱮ ᱛᱷᱩᱛᱤ ᱥᱟᱦᱤᱛᱭᱚ ᱨᱮᱭᱟᱜ ᱱᱟᱯᱲᱟᱜ ᱴᱷᱚᱱᱚᱠ ᱛᱷᱚᱱᱚᱛ ᱥᱟᱢᱟᱝ ᱨᱮ ᱡᱟᱦᱟᱸᱭ ᱜᱮ ᱛᱩᱢᱵᱩᱫᱚᱜ ᱦᱩᱭᱩᱜ ᱛᱟᱠᱚᱣᱟ᱾ ᱚᱱᱟ ᱫᱚ ᱡᱮᱢᱚᱱ ᱢᱤᱫᱴᱟᱝ ᱵᱤᱨᱫᱟᱹᱜᱟᱲ, ᱵᱤᱥᱥᱚᱵᱤᱫᱽᱫᱟᱞᱚᱭ ᱠᱟᱱᱟ᱾ ᱚᱱᱟ ᱫᱚ ᱡᱩᱜᱽ ᱡᱩᱜᱽ ᱠᱷᱚᱱ ᱡᱤᱭᱚᱱ ᱨᱮᱱᱟᱜ ᱟᱥᱚᱞ ᱢᱟᱱᱮ ᱵᱩᱡᱷᱟᱹᱣ ᱚᱪᱚ ᱫᱟᱲᱮᱭᱟᱜ ᱠᱚᱣᱟ᱾ ᱟᱨ ᱟᱠᱚᱣᱟᱜ ᱢᱚᱱᱮᱨᱮ ᱥᱚᱢᱟᱡᱽ ᱥᱟᱶᱛᱟ ᱨᱮᱭᱟᱜ ᱫᱟᱹᱭᱠᱟᱹ ᱠᱚ ᱟᱠᱚ ᱴᱷᱮᱱ ᱮ ᱚᱢᱚᱱ ᱚᱪᱚᱭᱟ᱾ ᱥᱟᱱᱛᱟᱲᱟᱜ ᱢᱤᱢᱤᱫᱴᱟᱝ ᱟᱹᱲᱟᱹ ᱟᱹᱰᱤ ᱜᱟᱹᱦᱤᱨᱟᱱᱟᱜ᱾ ᱟᱵᱚᱛᱮ ᱡᱟᱦᱟᱸ ᱟᱹᱨᱤᱪᱟᱹᱞᱤ ᱠᱚ ᱢᱮᱛᱟᱜ ᱠᱟᱱᱟ, ᱚᱱᱟᱜᱮ ᱦᱤᱱᱫᱤ ᱛᱮ ᱟᱪᱟᱨ ᱵᱤᱪᱟᱹᱨ, ᱨᱤᱛ ᱨᱤᱣᱟᱡᱽ, ᱪᱟᱞ ᱪᱚᱞᱚᱱ ᱫᱚ᱾ ᱱᱩᱱᱟᱹᱜ ᱱᱩᱱᱟᱹᱜ ᱡᱚᱲᱟ ᱟᱹᱲᱟᱹ ᱟᱵᱚᱣᱟᱜ ᱟᱹᱨᱤᱪᱟᱹᱞᱤ ᱛᱮᱠᱷᱟᱱ ᱞᱟᱹᱭ ᱯᱩᱨᱟᱹᱜ ᱠᱟᱱᱟ᱾ ᱥᱟᱱᱟᱢ ᱥᱟᱶᱛᱟᱨᱤ ᱠᱟᱹᱢᱤ ᱟᱨ ᱞᱮᱠᱪᱟᱨ ᱠᱚ ᱱᱚᱣᱟ ᱥᱟᱶ ᱫᱚ ᱡᱚᱲᱟᱣ ᱛᱟᱦᱮᱱ ᱠᱟᱱᱟ᱾ ᱵᱤᱨ ᱥᱮᱨᱮᱧ ᱟᱨ ᱵᱟᱝ ᱥᱚᱝᱥᱠᱟᱨ ᱥᱮᱨᱮᱧ ᱨᱮ ᱥᱟᱱᱛᱟᱲᱟᱜ ᱡᱚᱛᱚ ᱥᱟᱹᱵᱩᱫ ᱥᱩᱢᱩᱝ ᱫᱚ ᱟᱹᱨᱥᱤ ᱨᱮ ᱧᱮᱞᱚᱜ ᱞᱮᱠᱟ ᱫᱚ ᱵᱟᱭ ᱧᱮᱞᱚᱜᱼᱟ᱾ ᱚᱱᱟ ᱥᱮᱨᱮᱧ ᱠᱚ ᱥᱟᱦᱤᱛᱭᱚ ᱥᱮᱫ ᱛᱮᱦᱚᱸ ᱟᱹᱰᱤ ᱯᱟᱲᱦᱟᱣ ᱟᱹᱰᱤ ᱢᱟᱦᱟᱛᱛᱚ ᱟᱱᱟᱜ ᱦᱩᱭᱩᱜᱼᱟ᱾ ᱥᱟᱦᱤᱛᱭᱚ ᱨᱮᱭᱟᱜ ᱥᱟᱶᱦᱮᱫ ᱨᱮᱭᱟᱜ ᱡᱚᱥ ᱡᱩᱫᱤ ᱥᱟᱶᱛᱟ ᱨᱮ ᱢᱤᱫᱴᱟᱝ ᱵᱚᱱᱚᱫᱚᱞ ᱞᱟᱹᱜᱤᱫ ᱛᱮ ᱦᱚᱨ ᱢᱮᱱᱛᱮ ᱵᱚ ᱢᱮᱛᱟᱜᱼᱟ, ᱮᱱᱠᱷᱟᱱ ᱢᱟᱨᱮ ᱥᱮᱨᱮᱧ ᱠᱚᱫᱚ ᱟᱹᱰᱤ ᱛᱮᱫ ᱜᱮ ᱪᱟᱨᱪᱟᱭ ᱞᱟᱹᱠᱛᱤᱜ ᱠᱟᱱᱟ᱾ ᱪᱮᱫᱟᱜ ᱪᱤ ᱚᱱᱟ ᱠᱚᱨᱮ ᱟᱹᱰᱤ ᱞᱮᱠᱟᱱ ᱫᱟᱢᱟᱱ ᱡᱤᱱᱤᱥ ᱩᱠᱩᱨᱮ ᱢᱮᱱᱟᱜ ᱟᱱᱟᱝ ᱟᱨ ᱟᱵᱚᱣᱟᱜ ᱛᱮ ᱥᱟᱶᱛᱟ ᱥᱩᱥᱟᱹᱨ ᱞᱟᱹᱜᱤᱫ ᱠᱷᱟᱱ ᱚᱱᱟ ᱠᱚ ᱧᱟᱢ ᱛᱩᱫ ᱟᱨ ᱵᱤᱪᱟᱹᱨ ᱫᱚ ᱮᱠᱟᱞ ᱜᱮ ᱡᱟᱹᱨᱩᱲᱟ᱾ ᱛᱟᱦᱞᱮ ᱚᱱᱚᱞᱤᱭᱟᱹ ᱛᱟᱹᱠᱤᱱ ᱡᱟᱦᱟᱸ ᱠᱤᱱ ᱢᱮᱱ ᱟᱠᱟᱫᱼᱟ ᱟᱵᱚ ᱥᱟᱱᱛᱟᱲᱤ ᱛᱮ, ᱱᱚᱜᱼᱚ ᱱᱚᱣᱟ ᱠᱚ ᱤᱫᱤ ᱠᱟᱛᱮᱫ ᱟᱵᱚ ᱩᱛᱱᱟᱹᱣ ᱦᱩᱭ ᱟᱵᱚᱣᱟ᱾ ᱟᱵᱚᱣᱟᱜ ᱚᱞ ᱥᱟᱶᱦᱮᱫ ᱫᱚ ᱱᱟᱣᱟ ᱜᱮᱭᱟ, ᱠᱤᱱᱛᱩ ᱨᱚᱲ ᱥᱟᱶᱦᱮᱫ ᱡᱟᱦᱟᱸ, ᱚᱱᱟ ᱫᱚ ᱟᱹᱰᱤᱜᱮ ᱢᱟᱨᱮᱭᱟ ᱢᱮᱱᱛᱮ ᱟᱹᱠᱤᱱ ᱱᱚᱣᱟ ᱚᱱᱚᱞ ᱛᱟᱞᱟ ᱛᱮᱠᱤᱱ ᱞᱟᱹᱭ ᱥᱚᱫᱚᱨ ᱟᱠᱟᱫᱟ᱾ ᱛᱚᱵᱮ ᱱᱚᱣᱟ ᱚᱠᱟ ᱞᱮᱠᱟ ᱵᱚᱱ ᱵᱩᱡᱷᱟᱹᱣ ᱠᱮᱫᱼᱟ ᱯᱟᱲᱦᱟᱣ ᱠᱟᱛᱮ, ᱠᱚᱢᱮᱱᱴ ᱛᱟᱵᱚᱱ ᱯᱮ᱾